ᱡᱚᱦᱟᱨ ᱜᱮ ᱥᱟᱱᱟᱢ ᱠᱚᱜᱮ, ᱤᱧᱟᱹᱜ ᱤᱭᱩᱴᱩᱵᱽ ᱪᱮᱱᱮᱞ ᱛᱤᱧ ᱥᱟᱹᱜᱩᱱ ᱫᱟᱨᱟᱢᱮᱫ ᱯᱮᱭᱟ᱾ ᱤᱧᱟᱹᱜ ᱟᱸᱥ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱟᱠᱟᱫ ᱞᱮᱭᱟ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱠᱟᱹᱦᱱᱤ ᱟᱹᱜᱩ ᱠᱟᱛᱮ ᱤᱧ ᱦᱮᱡ ᱟᱠᱟᱱᱟ᱾ ᱟᱨ ᱪᱚᱞᱚ ᱛᱚᱵᱮ ᱱᱚᱣᱟ ᱠᱟᱹᱦᱱᱤ ᱟᱸᱡᱚᱢ ᱞᱮᱜᱮ ᱵᱚᱱ, ᱦᱮᱸ ᱪᱮ? ᱢᱤᱫᱴᱟᱝ ᱦᱟᱲᱟᱢ ᱢᱤᱫᱴᱟᱝ ᱢᱮᱨᱚᱢᱮ, ᱮᱸᱜᱟ ᱢᱮᱨᱚᱢ ᱠᱟᱱᱟᱭ, ᱮᱸᱜᱟ ᱢᱮᱨᱚᱢ ᱩᱱᱤ ᱫᱚ ᱟᱹᱥᱩᱞ ᱟᱠᱟᱣᱱᱟᱭ᱾ ᱮᱱᱠᱷᱟᱱ ᱫᱤᱱ ᱜᱮ ᱚᱱᱠᱟ ᱜᱮ ᱥᱮᱛᱟᱜ ᱵᱮᱲᱟ ᱫᱚ ᱚᱰᱚᱠ ᱠᱟᱛᱮ ᱛᱚᱞ ᱦᱚᱴᱚ ᱠᱟᱭ ᱛᱮ ᱟᱨ ᱟᱡ ᱫᱚ ᱜᱷᱟᱥ ᱤᱨᱚᱜ ᱮ ᱥᱮᱱᱚᱜᱼᱟ᱾ ᱟᱫᱚ ᱜᱷᱟᱥ ᱤᱨᱚᱜ ᱠᱷᱚᱡᱟᱜ ᱦᱤᱡᱩᱜ ᱛᱮ ᱜᱷᱟᱥ ᱵᱤᱸᱰᱟᱹᱭ ᱫᱚᱦᱚᱭᱟ, ᱠᱤᱪᱷᱤ ᱫᱚ ᱜᱷᱟᱥ ᱠᱚᱭ ᱠᱚᱴᱟᱦᱟᱭᱟ ᱟᱨ ᱟᱡ ᱫᱚ ᱢᱮᱨᱚᱢ ᱛᱚᱣᱟᱭ ᱫᱩᱦᱟᱹᱣᱟ ᱟᱨ ᱚᱱᱟ ᱛᱚᱣᱟ ᱜᱮ ᱧᱩ ᱠᱟᱛᱮ ᱩᱱᱤ ᱫᱚ ᱢᱚᱴᱟ ᱥᱚᱴᱟ ᱟᱠᱟᱱᱟᱭ᱾ ᱟᱫᱚ ᱟᱨ ᱢᱤᱫ ᱫᱤᱱ ᱚᱱᱠᱟ ᱜᱮ ᱜᱷᱟᱥ ᱤᱨᱚᱜ ᱮ ᱥᱮᱱ ᱟᱠᱟᱱᱟ᱾ ᱟᱫᱚ ᱢᱤᱫᱴᱟᱝ ᱛᱩᱭᱩᱭ ᱧᱮᱞ ᱠᱮᱫᱮᱭᱟ, ᱩᱱᱤ ᱦᱟᱲᱟᱢ ᱢᱟ ᱟᱹᱰᱤ ᱜᱟᱱᱮ ᱢᱚᱴᱟ ᱟᱠᱟᱱᱟ᱾ ᱟᱫᱚ ᱠᱩᱞᱤᱭᱮ ᱠᱟᱱᱟ, "ᱦᱟᱲᱟᱢ, ᱟᱢ ᱫᱚ ᱪᱮᱫ ᱮᱢ ᱡᱚᱢᱮᱫ ᱛᱮ ᱱᱚᱝᱠᱟᱢ ᱢᱚᱴᱟ ᱟᱠᱟᱱᱟ?" ᱤᱱᱟᱹᱠᱷᱟᱱ ᱩᱱᱤ ᱦᱟᱲᱟᱢᱮ ᱢᱮᱱᱮᱫᱼᱟ, "ᱜᱷᱟᱥ ᱤᱧ ᱡᱚᱢᱮᱫᱼᱟ, ᱜᱷᱟᱥ ᱡᱚᱢ ᱛᱮᱜᱮ ᱱᱚᱝᱠᱟ ᱫᱚᱧ ᱢᱚᱴᱟ ᱟᱠᱟᱱᱟ᱾" ᱟᱫᱚ ᱤᱱᱟᱹᱜ ᱠᱷᱟᱱᱮ ᱢᱮᱛᱟᱭ ᱠᱟᱱᱟ, "ᱥᱟᱹᱨᱤ?" ᱢᱮᱱᱮᱫᱼᱟ, "ᱦᱳᱭ, ᱟᱢ ᱦᱚᱸ ᱡᱚᱢ ᱜᱮᱞᱟᱭ ᱢᱮᱥᱮ, ᱟᱢ ᱦᱚᱸᱢ ᱢᱚᱴᱟᱜᱼᱟ᱾" ᱟᱫᱚ ᱤᱱᱟᱹᱜ ᱠᱷᱟᱱ ᱫᱚ ᱩᱱᱤ ᱛᱩᱭᱩ ᱦᱚᱸ ᱚᱱᱠᱟ ᱜᱮ ᱟᱫᱚ ᱟᱡ ᱯᱟᱹᱨᱤ ᱜᱷᱟᱥᱮ ᱡᱚᱢ ᱠᱮᱜᱼᱟ᱾ ᱵᱟᱨᱥᱤᱧ ᱯᱮ ᱢᱟᱦᱟ ᱜᱷᱟᱥᱮ ᱡᱚᱢ ᱠᱮᱜᱼᱟ, ᱩᱱᱤ ᱢᱟ ᱵᱟᱭ ᱢᱚᱴᱟ ᱞᱮᱱᱟ, ᱚᱱᱠᱟ ᱜᱮ ᱛᱟᱦᱮᱸᱭᱮᱱᱟ᱾ ᱢᱤᱫ ᱫᱤᱱ ᱚᱱᱠᱟ ᱜᱮ ᱩᱱᱤ ᱦᱟᱲᱟᱢ ᱜᱷᱟᱥ ᱤᱨᱚᱜ ᱡᱚᱠᱷᱟᱜ ᱜᱮ ᱴᱟᱺᱰᱤ ᱛᱮ ᱩᱥᱩᱨ ᱠᱮᱫᱟᱭ᱾ ᱟᱫᱚ ᱮᱱᱠᱷᱟᱱ ᱫᱚ ᱟᱲᱮ ᱞᱟᱛᱟᱨ ᱨᱮ ᱴᱟᱺᱰᱤ ᱠᱮᱜᱼᱟ᱾ ᱩᱱᱤ ᱛᱩᱭᱩ ᱧᱮᱞ ᱠᱮᱫᱮᱭᱟᱭ, ᱧᱮᱞ ᱠᱮᱫᱮᱭᱟᱭ, ᱴᱟᱺᱰᱤ ᱢᱟ ᱱᱩᱭ ᱢᱟ ᱯᱩᱸᱰ ᱜᱮ ᱴᱟᱺᱰᱤᱜᱼᱟᱭ, ᱪᱮᱫ ᱮ ᱡᱚᱢᱮᱫ ᱛᱮ ᱯᱩᱸᱰ ᱜᱮ ᱴᱟᱺᱰᱤᱜᱼᱟ? ᱟᱫᱚ ᱟᱨᱦᱚᱸ ᱠᱩᱞᱤ ᱠᱮᱫᱮᱭᱟ, ᱢᱮᱛᱟᱭ ᱠᱟᱱᱟ, "ᱦᱟᱲᱟᱢ, ᱪᱮᱫ ᱮᱢ ᱡᱚᱢᱮᱫ ᱛᱮ ᱟᱢ ᱫᱚ ᱱᱚᱝᱠᱟ ᱯᱩᱸᱰ ᱜᱮᱢ ᱴᱟᱺᱰᱤᱭᱮᱜᱼᱟ?" ᱢᱮᱛᱟᱭ ᱠᱟᱱᱟ, "ᱭᱟ, ᱛᱚᱨᱚᱡ ᱤᱧ ᱡᱚᱢᱮᱜᱼᱟ, ᱛᱚᱨᱚᱡ ᱡᱚᱢ ᱛᱮᱜᱮ ᱱᱚᱝᱠᱟ ᱫᱚ ᱯᱩᱸᱰ ᱜᱤᱧ ᱴᱟᱺᱰᱤᱜᱼᱟ, ᱟᱢ ᱦᱚᱸ ᱡᱚᱢ ᱜᱮᱞᱟᱭ ᱢᱮᱥᱮ, ᱟᱢ ᱦᱚᱸ ᱯᱩᱸᱰ ᱜᱮᱢ ᱴᱟᱺᱰᱤᱜᱼᱟ᱾" ᱟᱫᱚ ᱟᱨᱦᱚᱸᱭ ᱢᱮᱛᱟᱭ ᱠᱟᱱᱟ, "ᱥᱟᱹᱨᱤ ᱜᱮᱥᱮ?" "ᱦᱚᱸ, ᱡᱚᱢ ᱜᱮᱞᱟᱭ ᱢᱮᱥᱮ, ᱯᱩᱸᱰ ᱜᱮᱢ ᱴᱟᱺᱰᱤᱜᱼᱟ ᱱᱟᱦᱟᱜ᱾" ᱟᱫᱚ ᱤᱱᱟᱹᱜ ᱠᱷᱟᱱ ᱫᱚ ᱩᱱᱤ ᱛᱩᱭᱩᱭ ᱥᱮᱱ ᱮᱱᱟ ᱟᱠᱚ ᱚᱲᱟᱜ ᱨᱮ᱾ ᱟᱫᱚ ᱪᱩᱞᱦᱟᱹ ᱡᱟᱠᱟᱛ ᱛᱚᱨᱚᱡ ᱡᱮᱛᱮ ᱡᱚᱢ ᱪᱟᱵᱟ ᱠᱮᱫ ᱨᱮᱦᱚᱸ ᱯᱩᱸᱰ ᱜᱮ ᱵᱟᱭ ᱴᱟᱺᱰᱤ ᱞᱟᱜᱼᱟ᱾ ᱟᱫᱚ ᱤᱱᱟᱹᱜ ᱠᱷᱟᱱ ᱫᱚᱭ ᱢᱮᱱᱮᱫᱼᱟ, "ᱱᱩᱭ ᱦᱟᱲᱟᱢ ᱫᱚ ᱪᱮᱫ ᱪᱚᱭ ᱪᱤᱠᱟᱹᱭᱮᱫᱼᱟ ᱟᱨ ᱤᱧ ᱫᱚ ᱮᱲᱮ ᱠᱟᱛᱷᱟ ᱯᱟᱞᱮ ᱞᱟᱹᱭᱟᱹᱧ ᱠᱟᱱᱟ, ᱦᱟᱯᱮ ᱥᱮᱧ ᱧᱮᱞᱮ ᱞᱮᱜᱮ ᱪᱮᱫ ᱮ ᱪᱤᱠᱟᱹᱭᱟ᱾" ᱢᱤᱫ ᱫᱤᱱ ᱦᱤᱞᱳᱜ ᱫᱚ ᱚᱱᱠᱟ ᱜᱮ ᱟᱫᱚ ᱩᱠᱩ ᱩᱠᱩ ᱢᱟᱱᱮ ᱥᱮᱱ ᱟᱠᱟᱱ ᱛᱮ, ᱩᱱᱤ ᱦᱟᱲᱟᱢ ᱚᱲᱟᱜ ᱮ ᱥᱮᱱ ᱟᱠᱟᱱ ᱛᱮ, ᱩᱱᱤ ᱦᱟᱲᱟᱢ ᱚᱲᱟᱜ ᱥᱮᱱ ᱠᱟᱛᱮ ᱚᱱᱟ ᱵᱩᱥᱩᱵ ᱵᱟᱲᱚᱭ ᱫᱟᱱᱟᱝ ᱨᱮ ᱩᱱᱤ ᱫᱚ ᱩᱠᱩ ᱟᱠᱟᱱᱟᱭ, ᱩᱠᱩ ᱟᱠᱟᱱᱟᱭ᱾ ᱟᱫᱚ ᱧᱮᱞᱮ ᱠᱟᱱᱟᱭ ᱱᱟᱦᱟᱜ ᱪᱮᱫ ᱠᱚᱭ ᱪᱤᱠᱟᱹᱭᱮᱫᱼᱟ, ᱪᱮᱫ ᱠᱚᱭ ᱡᱚᱢᱮᱫᱼᱟ᱾ ᱟᱫᱚ ᱵᱩᱥᱩᱵ ᱫᱟᱱᱟᱝ ᱠᱷᱚᱱᱟᱜ ᱩᱱᱤ ᱫᱚ ᱪᱟᱹᱨᱤᱛ ᱟᱠᱟᱫᱟᱭ᱾ ᱩᱱᱤ ᱦᱟᱲᱟᱢ ᱫᱚᱭ ᱦᱮᱡ ᱮᱱᱟ᱾ ᱦᱟᱲᱟᱢᱮ ᱦᱮᱡ ᱮᱱᱟ, ᱵᱩᱥᱩᱵ ᱤᱧ ᱞᱟᱹᱭᱮᱜᱼᱟ, ᱢᱟᱱᱮ ᱜᱷᱟᱥ ᱤᱨᱚᱜ ᱠᱷᱚᱡᱟᱜ ᱦᱟᱲᱟᱢᱮ ᱦᱮᱡ ᱮᱱᱟ᱾ ᱟᱫᱚ ᱜᱷᱟᱥ ᱵᱤᱸᱰᱟᱹᱭ ᱫᱚᱦᱚ ᱠᱮᱫ ᱛᱮ, ᱟᱫᱚ ᱢᱤᱫᱴᱟᱝ ᱵᱤᱸᱰᱟᱹ ᱫᱚᱭ ᱠᱚᱴᱟ ᱜᱚᱫ ᱟᱫᱮ ᱛᱮ, ᱟᱨ ᱚᱱᱠᱟ ᱜᱮ ᱱᱟᱦᱟᱜ ᱛᱚᱣᱟᱭ ᱫᱩᱦᱟᱹᱣ ᱠᱟᱱᱟ᱾ ᱟᱫᱚ ᱤᱱᱟᱹ ᱚᱠᱛᱚ, ᱢᱟᱱᱮ, ᱦᱟᱛᱮ ᱠᱷᱚᱡᱟᱜ ᱱᱩᱭ ᱫᱚᱭ ᱧᱮᱞᱮ ᱠᱟᱱᱟ, ᱱᱩᱭ ᱢᱟ ᱛᱚᱣᱟᱭ ᱫᱩᱦᱟᱹᱣ ᱠᱮᱫᱮᱭᱟ᱾ ᱛᱚᱣᱟ ᱫᱩᱦᱟᱹᱣ ᱠᱟᱛᱮ ᱫᱚ ᱧᱩ ᱠᱮᱫ ᱠᱷᱟᱱ ᱫᱚ ᱚᱱᱟ ᱧᱩ ᱦᱚᱸᱭ ᱧᱮᱞ ᱠᱮᱫᱮᱭᱟ᱾ ᱟᱫᱚᱭ ᱢᱮᱱᱮᱜᱼᱟ, "ᱱᱩᱭ ᱦᱟᱲᱟᱢ ᱫᱚ ᱱᱚᱜᱼᱚᱭ ᱛᱚᱣᱟᱭ ᱧᱩᱭᱮᱜᱼᱟ, ᱟᱨ ᱛᱚᱣᱟ ᱧᱩ ᱛᱮᱜᱮ ᱢᱚᱴᱟᱜ ᱠᱟᱱᱟᱭ, ᱛᱚᱣᱟ ᱧᱩ ᱛᱮᱜᱮ ᱯᱩᱸᱰ ᱜᱮ ᱡᱷᱟᱰᱟᱭᱮᱜᱼᱟ, ᱟᱨ ᱤᱧᱮ ᱢᱤᱛᱟᱹᱧ ᱠᱟᱱᱟ, 'ᱛᱚᱨᱚᱡ ᱡᱚᱢ ᱢᱮ, ᱜᱷᱟᱥ ᱡᱚᱢ ᱢᱮ।' ᱟᱨ ᱴᱷᱤᱠ ᱜᱮᱭᱟ, ᱟᱢ ᱦᱟᱲᱟᱢ ᱫᱚ ᱦᱟᱯᱮ᱾" ᱢᱤᱫ ᱫᱤᱱ ᱦᱤᱞᱳᱜ ᱚᱱᱠᱟ ᱜᱮ ᱟᱨᱦᱚᱸ ᱵᱟᱨᱦᱮ ᱨᱮ ᱛᱚᱞ ᱦᱚᱴᱚ ᱠᱟᱫᱮ ᱛᱮ ᱟᱡ ᱫᱚ ᱜᱷᱟᱥ ᱤᱨᱚᱜ ᱮ ᱥᱮᱱ ᱮᱱᱟ᱾ ᱩᱱᱤ ᱛᱩᱭᱩ ᱫᱚᱭ ᱦᱮᱡ ᱮᱱᱛᱮ ᱛᱟᱭᱚᱢ ᱫᱚ ᱢᱟᱹᱨ ᱩᱱᱤ ᱢᱮᱨᱚᱢ ᱫᱚᱭ ᱠᱷᱟᱞ ᱯᱷᱩᱨᱪᱟᱹᱭ ᱛᱮ ᱡᱤᱞ ᱠᱚᱫᱚ ᱡᱮᱛᱮ ᱡᱚᱢ ᱪᱟᱵᱟ ᱠᱮᱫ ᱛᱟᱭ ᱛᱮ, ᱟᱫᱚ ᱚᱱᱟ ᱦᱟᱨᱛᱟ ᱨᱮᱫᱚ ᱵᱩᱥᱩᱵ ᱠᱚᱭ ᱥᱚᱜᱮ ᱠᱮᱫ ᱛᱮ ᱯᱩᱱᱭᱟ ᱠᱟᱰᱮᱡ ᱛᱮ ᱴᱮᱸᱜᱟᱱ ᱦᱚᱴᱚ ᱠᱟᱫᱮ ᱛᱮ ᱟᱫᱚ ᱟᱡ ᱫᱚᱭ ᱪᱟᱞᱟᱣᱮᱱᱟ᱾ ᱪᱟᱞᱟᱣᱮᱱ ᱠᱷᱟᱱ ᱫᱚ ᱚᱱᱠᱟ ᱜᱮ ᱩᱱᱤ ᱦᱟᱲᱟᱢ ᱟᱨᱦᱚᱸ ᱚᱱᱟ ᱜᱷᱟᱥ ᱤᱨᱚᱜ ᱠᱷᱚᱡᱟᱜ ᱮ ᱨᱩᱣᱟᱹᱲ ᱦᱮᱡ ᱜᱚᱫ ᱮᱱᱟ᱾ ᱟᱫᱚ ᱧᱮᱞ ᱜᱚᱫ ᱠᱮᱫᱮᱭᱟ, ᱢᱮᱱᱮᱫᱼᱟᱭ, "ᱦᱮᱸ, ᱛᱮᱦᱮᱧ ᱢᱟ ᱢᱮᱨᱚᱢ ᱮᱸᱜᱟᱛᱤᱧ ᱢᱟ ᱟᱹᱰᱤ ᱜᱟᱱᱮ ᱞᱟᱸᱫᱟ ᱫᱟᱨᱟᱢ ᱟᱠᱟᱫᱤᱧ ᱫᱚ᱾" ᱟᱫᱚ ᱤᱱᱟᱹᱜ ᱠᱷᱟᱱ ᱫᱚ ᱵᱩᱥᱩᱵ, ᱵᱩᱥᱩᱵ ᱤᱧ ᱞᱟᱹᱭᱟ, ᱜᱷᱟᱥ ᱮ ᱫᱚᱦᱚ ᱜᱚᱫ ᱠᱮᱫ ᱛᱮ ᱟᱨᱦᱚᱸ ᱚᱱᱠᱟ ᱜᱮ ᱠᱚᱴᱟ ᱜᱚᱫ ᱟᱫᱮ ᱛᱮ ᱱᱟᱦᱟᱜ ᱟᱫᱚ ᱱᱟᱦᱟᱜ ᱮ ᱫᱩᱦᱟᱹᱣ ᱞᱟᱹᱜᱤᱫ ᱱᱟᱦᱟᱜ᱾ ᱤᱱᱟᱹᱜ ᱛᱮ ᱠᱷᱟᱱ ᱜᱮ ᱩᱱᱤ ᱢᱟ ᱥᱟᱵ ᱟᱠᱟᱫᱟᱭ ᱥᱮ ᱵᱟᱝᱟ, ᱨᱟᱢᱯᱟ ᱨᱟᱲᱟᱝ ᱵᱷᱤᱸᱫᱟᱹᱲ ᱮᱱᱟᱭ ᱢᱮᱨᱚᱢ ᱢᱟ᱾ ᱵᱷᱤᱸᱫᱟᱹᱲ ᱮᱱ ᱠᱷᱟᱱ ᱫᱚ, ᱮᱱᱠᱷᱟᱱ ᱫᱚ, ᱦᱚᱸ ᱴᱷᱤᱠ ᱜᱮᱭᱟ᱾ ᱟᱫᱚ ᱩᱱᱤ ᱦᱟᱲᱟᱢᱮ ᱢᱮᱱᱮᱫᱼᱟ, "ᱩᱱᱤ ᱢᱮᱨᱚᱢ ᱫᱚᱧ ᱟᱹᱠᱷᱨᱤᱧᱮᱭᱟ᱾" ᱟᱫᱚ ᱢᱤᱫᱴᱟᱝ ᱢᱮᱨᱚᱢ ᱵᱮᱯᱟᱨᱤ ᱚᱱᱠᱟ ᱛᱮ ᱪᱟᱞᱟᱜ ᱠᱟᱱ ᱛᱟᱦᱮᱸᱫ, ᱢᱮᱨᱚᱢ ᱵᱮᱯᱟᱨᱤ ᱪᱟᱞᱟᱜ ᱠᱟᱱ ᱛᱟᱦᱮᱸᱫ᱾ ᱟᱫᱚ ᱤᱱᱟᱹᱜ ᱠᱷᱟᱱ ᱫᱚ ᱪᱟᱞᱟᱜ ᱠᱟᱱ ᱛᱟᱦᱮᱸᱫ ᱮ, ᱩᱱᱤ ᱦᱟᱲᱟᱢᱮ ᱢᱮᱱᱮᱫᱼᱟᱭ, "ᱤᱧ ᱢᱤᱫᱴᱟᱝ ᱢᱮᱨᱚᱢ ᱠᱟᱛᱷᱟᱱᱤᱧ ᱟᱹᱠᱷᱨᱤᱧᱮ ᱞᱟᱹᱜᱤᱫ, ᱛᱤᱱᱟᱹᱜ ᱯᱩᱭᱥᱟᱹ ᱤᱢᱟᱹᱧᱟ?" ᱟᱫᱚ ᱫᱚᱨᱫᱟᱢ ᱠᱚᱠᱤᱱ ᱯᱚᱴᱟᱯᱩᱴᱤᱭᱮᱱ ᱛᱮ ᱟᱫᱚᱭ ᱢᱮᱛᱟᱭ ᱠᱟᱱᱟ, "ᱦᱳᱭ ᱛᱚᱵᱮ ᱴᱷᱤᱠ ᱜᱮᱭᱟ᱾" ᱯᱩᱭᱥᱟᱹᱭ ᱟᱹᱜᱩ ᱠᱮᱜᱼᱟ, ᱢᱮᱛᱟᱭ ᱠᱟᱱᱟ, "ᱤᱧ ᱱᱚᱰᱮ ᱠᱷᱚᱱᱟᱜ ᱠᱟᱹᱴᱤᱡ ᱤᱧ ᱥᱟᱦᱟ ᱧᱚᱜ ᱞᱮᱱᱜᱮ, ᱱᱚᱜᱼᱚ ᱱᱚᱰᱮᱧ ᱛᱚᱞ ᱟᱠᱟᱫᱮᱭᱟ ᱠᱟᱛᱷᱟᱱ, ᱤᱧ ᱱᱟᱦᱟᱜ ᱤᱧᱟᱹᱜ ᱢᱟᱲᱟᱝ ᱨᱮᱢ ᱛᱤᱭᱳᱜ ᱤᱫᱤ ᱠᱷᱟᱱ ᱫᱚ ᱱᱟᱦᱟᱜ ᱮ ᱨᱟᱜᱟ ᱥᱚᱠᱛᱚ, ᱤᱧ ᱥᱟᱦᱟ ᱧᱚᱜ ᱦᱚᱪᱚᱧ ᱢᱮ, ᱟᱫᱚ ᱛᱤᱭᱳᱜ ᱤᱫᱤᱢ᱾" ᱟᱫᱚ ᱚᱱᱠᱟᱭ ᱥᱟᱦᱟ ᱦᱚᱪᱚ ᱟᱫᱮ ᱛᱮ ᱟᱫᱚ ᱛᱤᱭᱳᱜ ᱞᱟᱫᱮᱭᱟᱭ ᱫᱚ ᱯᱟᱨᱟᱝ ᱩᱱᱤ ᱵᱷᱤᱸᱫᱟᱹᱲ, ᱵᱷᱤᱸᱫᱟᱹᱲ ᱮᱱ ᱠᱷᱟᱱ ᱫᱚ ᱩᱱᱤ ᱢᱮᱨᱚᱢ ᱵᱮᱯᱟᱨᱤ ᱫᱚ ᱟᱫᱚ ᱥᱚᱠᱛᱚᱭ ᱟᱹᱲᱤᱥ ᱮᱱᱟ᱾ ᱚᱱᱟ ᱦᱟᱨᱛᱟ ᱠᱚᱭ ᱪᱟᱯᱟᱫ ᱜᱤᱰᱤ ᱦᱚᱴᱚ ᱠᱟᱜ ᱛᱮ ᱚᱸᱰᱮ ᱠᱷᱚᱱ ᱩᱴᱷᱟᱹᱣ ᱮᱱᱟᱭ᱾ ᱩᱴᱷᱟᱹᱣ ᱮᱱ ᱠᱷᱟᱱ ᱫᱚ ᱟᱨᱦᱚᱸ ᱩᱱᱤ ᱛᱩᱭᱩ ᱫᱚ ᱪᱟᱸᱰᱩᱞ ᱵᱟᱸᱰᱩᱞ ᱫᱚᱱ ᱫᱚᱱ ᱛᱮ ᱦᱮᱡ ᱮᱱᱟᱭ᱾ ᱟᱫᱚ ᱤᱱᱟᱹᱜ ᱠᱷᱟᱱ ᱫᱚ ᱚᱱᱟ ᱦᱟᱨᱛᱟᱭ ᱧᱮᱞ ᱠᱮᱜᱼᱟ, ᱢᱮᱨᱚᱢ ᱦᱟᱨᱛᱟ᱾ ᱟᱫᱚ ᱧᱟᱢ ᱠᱮᱫ ᱛᱮ ᱟᱫᱚ ᱪᱮᱫ, ᱢᱩᱪᱤ ᱤᱫᱤᱭᱟᱫᱮᱭᱟᱭ, ᱢᱩᱪᱤ ᱤᱫᱤᱭᱟᱫᱮᱭᱟᱭ᱾ ᱢᱤᱫᱴᱟᱝ ᱛᱩᱢᱫᱟᱜ ᱮ ᱵᱮᱱᱟᱣ ᱦᱚᱪᱚ ᱠᱮᱫᱟᱭ᱾ ᱛᱩᱢᱫᱟᱜ ᱮ ᱵᱮᱱᱟᱣ ᱦᱚᱪᱚ ᱠᱮᱫᱮ ᱛᱮ ᱩᱱᱤ ᱛᱩᱭᱩ ᱫᱚ ᱟᱫᱚ ᱚᱱᱟ ᱜᱟᱰᱟ ᱫᱟᱲᱟᱝ ᱥᱮᱱ ᱨᱮ ᱟᱫᱚᱭ ᱨᱩᱭᱮᱜᱼᱟ, ᱜᱟᱰᱟ ᱫᱟᱲᱟᱝ, ᱜᱟᱰᱟ ᱫᱟᱲᱟᱝ ᱚᱱᱠᱟᱭ ᱨᱩᱭᱮᱜᱼᱟ᱾ ᱟᱨ ᱠᱚ ᱛᱩᱭᱩ ᱠᱚ ᱦᱮᱡ ᱜᱚᱫ ᱮᱱᱟ, "ᱚᱠᱟᱨᱮᱢ ᱧᱟᱢ ᱠᱮᱫ ᱩᱱᱟᱹᱜ ᱪᱚᱨᱚᱠ ᱛᱩᱢᱫᱟᱜ ᱫᱚ?" ᱟᱫᱚ ᱢᱮᱛᱟ ᱠᱚ ᱠᱟᱱᱟ, ᱟᱨ ᱱᱚᱜᱼᱚ ᱱᱟ ᱫᱷᱟᱨᱟ, ᱢᱟᱱᱮ ᱱᱚᱜᱼᱚ ᱱᱟ ᱜᱟᱰᱟ ᱫᱷᱟᱨᱟ ᱠᱷᱚᱱᱟᱜ ᱜᱮ ᱱᱚᱣᱟ ᱛᱩᱢᱫᱟᱜ ᱫᱚᱧ ᱚᱣᱟᱨ ᱟᱹᱜᱩ ᱠᱟᱣᱱᱟ᱾ ᱟᱹᱰᱤ ᱪᱚᱨᱚᱠ ᱥᱟᱰᱮ ᱠᱟᱱ ᱫᱚ, ᱟᱞᱮ ᱦᱚᱸ ᱵᱟᱠᱷᱟᱱ ᱟᱹᱜᱩᱭᱟᱞᱮ᱾ ᱟᱫᱚ ᱢᱮᱛᱟ ᱠᱚ ᱠᱟᱱᱟ, "ᱫᱩ ᱛᱚᱵᱮ ᱚᱱᱟ ᱵᱟᱵᱮᱨ ᱢᱤᱫᱴᱟᱝ ᱟᱨ ᱫᱷᱤᱨᱤ ᱢᱤᱫᱴᱟᱝ ᱟᱹᱜᱩ ᱡᱚᱝᱟᱜ ᱯᱮ, ᱚᱸᱰᱮ ᱛᱚᱞ ᱠᱟᱛᱮ ᱦᱚᱴᱚᱜ ᱨᱤᱧ ᱟᱨᱟᱣ ᱟᱯᱮᱭᱟ ᱟᱨ ᱚᱸᱰᱮ ᱪᱟᱯᱟᱫ ᱠᱷᱟᱸᱡᱚ ᱯᱮᱭᱟᱹᱧ ᱟᱨ ᱚᱣᱟᱨ ᱟᱹᱜᱩ ᱡᱚᱝᱟᱜ ᱯᱮ᱾" ᱤᱱᱟᱹᱠᱷᱟᱱ ᱩᱱᱠᱩ ᱵᱚᱠᱟ ᱛᱩᱭᱩ ᱫᱚ ᱪᱟᱞᱟᱣᱮᱱᱟ ᱠᱚ, ᱵᱟᱵᱮᱨ ᱢᱤᱢᱤᱫᱴᱟᱝ ᱟᱨ ᱫᱷᱤᱨᱤ ᱢᱤᱢᱤᱫᱴᱟᱝ ᱥᱟᱵ ᱠᱟᱛᱮ ᱠᱚ ᱦᱮᱡ ᱮᱱᱟ, ᱛᱚᱞ ᱟᱠᱚ ᱠᱟᱱᱟᱭ, ᱪᱟᱯᱟᱫ ᱠᱷᱟᱸᱡᱚ ᱟᱠᱚ ᱠᱟᱱᱟᱭ, ᱪᱟᱯᱟᱫ ᱠᱷᱟᱸᱡᱚ ᱠᱟᱠᱚ ᱠᱟᱱᱟᱭ᱾ ᱟᱫᱚ ᱚᱱᱟ ᱫᱷᱤᱨᱤ ᱢᱮᱥᱟ ᱥᱮ ᱪᱟᱯᱟᱫ ᱠᱷᱟᱸᱡᱚ ᱠᱟᱠᱚ ᱠᱟᱱᱟᱭ, ᱵᱟᱠᱚ ᱯᱷᱩᱴᱟᱹᱜᱚᱜ ᱠᱟᱱᱟ᱾ ᱮᱱᱠᱷᱟᱱ ᱢᱟ ᱫᱷᱤᱨᱤ ᱠᱚ ᱵᱷᱤᱛᱨᱤ ᱨᱮ ᱵᱟᱠᱚ ᱨᱟᱲᱟ ᱨᱩᱲᱩ ᱦᱟᱰᱟ ᱦᱩᱰᱩ ᱵᱟᱠᱚ ᱦᱟᱛᱟᱣ ᱵᱟᱲᱟᱭᱮᱫ ᱠᱷᱟᱱ ᱢᱟ ᱥᱟᱰᱮ ᱠᱟᱱᱟ ᱨᱟᱲ ᱨᱩᱲ᱾ ᱟᱫᱚ ᱤᱱᱟᱹᱜ ᱠᱷᱟᱱ ᱫᱚ ᱟᱫᱚ ᱱᱩᱠᱩ ᱟᱨ ᱠᱚ ᱛᱩᱭᱩ ᱢᱮᱛᱟ ᱠᱚ ᱠᱟᱱᱟ, "ᱭᱟ, ᱞᱟᱜᱮ ᱫᱷᱟᱨᱟ ᱟᱹᱜᱩᱭ ᱯᱮ ᱵᱟᱵᱮᱨ ᱠᱚ, ᱫᱷᱤᱨᱤ ᱠᱚ, ᱩᱱᱤ ᱟᱸᱡᱚᱢ ᱢᱮ ᱠᱟᱱᱟ ᱯᱮ ᱥᱮ ᱪᱮᱫ ᱞᱮᱠᱟ ᱨᱟᱲᱟ ᱨᱩᱲᱩ, ᱩᱱᱤ ᱫᱚ ᱵᱟᱪᱷᱟᱣ ᱡᱚᱝᱟᱜ ᱠᱟᱱᱟᱭ᱾" ᱤᱱᱟᱹᱜ ᱠᱷᱟᱱ ᱫᱚ ᱱᱩᱠᱩ ᱛᱩᱭᱩ ᱠᱚᱢᱟ ᱵᱚᱠᱟ ᱛᱮᱠᱚ ᱞᱟᱜᱮᱜ ᱠᱟᱱᱟ ᱠᱚ, "ᱢᱟ, ᱢᱟ, ᱢᱟ, ᱢᱤᱫᱴᱟᱝ ᱛᱩᱭᱩ ᱢᱮᱱᱟ, ᱤᱧ ᱟᱜᱟ ᱛᱚᱞᱤᱧ ᱢᱮ, ᱟᱨ ᱢᱤᱫᱴᱟᱝ ᱛᱩᱭᱩ ᱢᱮᱱᱟ, ᱤᱧ ᱟᱜᱟ ᱛᱚᱞᱤᱧ ᱢᱮ᱾" ᱟᱫᱚ ᱚᱱᱠᱟ ᱢᱤᱢᱤᱫᱴᱟᱝ ᱛᱮ ᱡᱮᱛᱮ ᱛᱚᱞ ᱠᱟᱜ ᱛᱮ ᱪᱟᱯᱟᱫ ᱠᱷᱟᱸᱡᱚ ᱪᱟᱵᱟ ᱠᱮᱫ ᱠᱚᱣᱟ, ᱚᱸᱰᱮ ᱜᱮᱠᱚ ᱜᱚᱡ ᱪᱟᱵᱟᱭᱮᱱᱟ ᱡᱮᱛᱮ᱾ ᱟᱨ ᱱᱮᱰᱮ ᱜᱮ ᱠᱟᱹᱦᱱᱤ ᱫᱚ ᱢᱩᱪᱟᱹᱫ ᱮᱱᱟ᱾ ᱚᱠᱚᱭ ᱵᱚᱭᱦᱟ ᱠᱚ ᱱᱤᱛ ᱫᱷᱟᱹᱵᱤᱡ ᱛᱮ ᱤᱧᱟᱹᱜ ᱪᱮᱱᱮᱞ ᱨᱮᱯᱮ ᱱᱟᱣᱟ ᱜᱮ ᱛᱟᱵᱚᱱᱟ, ᱟᱨ ᱪᱮᱱᱮᱞ ᱫᱚ ᱥᱟᱵᱥᱠᱨᱟᱭᱤᱵ ᱠᱟᱜ ᱯᱮ, ᱟᱨ ᱞᱟᱭᱤᱠ ᱥᱮᱭᱟᱨ ᱦᱚᱸ ᱟᱞᱚ ᱯᱮ ᱦᱤᱲᱤᱧ ᱛᱟᱵᱚᱱᱟ᱾ ᱟᱨ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱫᱚᱦᱚᱜ ᱠᱟᱱᱟ᱾ ᱡᱚᱦᱟᱨ ᱜᱮ᱾